ᱦᱮᱱᱰ ᱠᱮᱥ 7 ᱞᱚᱠᱠᱷᱚ ᱴᱟᱠᱟ᱾ ᱛᱟᱨᱯᱚᱨ ᱛᱮ ᱢᱮᱱᱟ, ᱢᱟ, ᱠᱮᱢᱮᱨᱟ ᱪᱟᱹᱞᱩᱭᱮᱱᱟ᱾ ᱡᱚᱦᱟᱨ ᱜᱮ ᱜᱤᱫᱽᱨᱟᱹ ᱠᱚ, ᱛᱮᱦᱮᱧ ᱯᱮ ᱧᱮᱞ ᱧᱟᱢ ᱠᱟᱱᱟ ᱱᱩᱭ ᱵᱮᱠᱛᱤ, ᱱᱩᱭ, ᱦᱮᱸ, ᱤᱧᱤᱧ ᱟᱹᱜᱩ ᱠᱟᱫᱮᱭᱟ ᱟᱞᱮ ᱥᱮᱫ ᱫᱟᱬᱟ ᱵᱟᱲᱟᱭ᱾ ᱦᱮᱸ, ᱟᱞᱮ ᱥᱮᱱᱟᱜ ᱡᱚᱞᱟ ᱥᱮ ᱜᱟᱰᱟ ᱠᱟᱱᱟ᱾ ᱦᱮᱸ, ᱚᱱᱟ ᱧᱮᱞ ᱞᱟᱹᱜᱤᱫ᱾ ᱵᱚᱦᱩᱛ ᱠᱷᱟᱨᱟᱯ, ᱟᱹᱰᱤ ᱢᱟᱨᱟᱝ ᱡᱚᱞᱟ ᱥᱮ ᱜᱟᱰᱟ᱾ ᱱᱚᱣᱟ ᱯᱮ ᱧᱮᱞ ᱧᱟᱢ ᱫᱟᱲᱮᱭᱟᱜ ᱠᱟᱱᱟ, ᱜᱟᱰᱟ ᱫᱚ ᱵᱟᱝ, ᱡᱚᱞᱟ ᱠᱟᱱᱟ, ᱡᱚᱞᱟ᱾ ᱦᱟᱱᱟ ᱦᱟᱱᱛᱮ ᱨᱮᱫᱚ ᱢᱮᱱᱟᱜᱼᱟ ᱜᱷᱟᱴ᱾ ᱦᱟᱱᱛᱮ ᱫᱚ ᱢᱟᱴᱷ᱾ ᱟᱨ ᱚᱱᱛᱮ ᱫᱚ ᱡᱚᱞᱟ ᱠᱟᱱ ᱛᱟᱢᱟ᱾ ᱠᱟᱡᱟᱠ ᱠᱚ ᱦᱟᱹᱠᱩ ᱠᱟᱱᱟ, ᱮᱠᱷᱮᱱ ᱤᱭᱟᱹ ᱥᱤᱧ ᱢᱟ᱾ ᱠᱷᱚᱵᱚᱨ ᱠᱷᱟᱨᱟᱯ᱾ ᱡᱤᱭᱟᱹᱞ ᱯᱟᱥᱮᱡ ᱠᱚ ᱢᱮᱛᱟᱣ ᱠᱚᱣᱟ᱾ ᱡᱟᱭ ᱦᱳᱠ, ᱛᱮᱦᱮᱧ ᱞᱤᱧ ᱪᱟᱞᱟᱜ ᱠᱟᱱᱟ ᱞᱤᱧ ᱴᱤᱠᱤᱴ ᱠᱟᱴᱟᱣ᱾ Lottery, lottery, lottery. Ticket ᱠᱟᱴᱟᱣ ᱞᱤᱧ ᱪᱟᱞᱟᱜ ᱠᱟᱱᱟ ᱦᱟᱱᱟ, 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 ᱦᱟᱱᱟ᱾ ᱚᱱᱟ ᱥᱚᱵᱽᱡᱤ ᱢᱤᱫᱴᱮᱡ ᱟᱛᱳ ᱵᱟᱡᱟᱨ ᱚᱸᱰᱮ ᱞᱤᱧ ᱪᱟᱞᱟᱜᱼᱟ᱾ ᱛᱚ ᱟᱥᱚᱞ ᱠᱟᱛᱷᱟ ᱫᱚ ᱦᱩᱭᱱᱟ, ᱩᱱ ᱦᱤᱞᱳᱜ ᱴᱤᱠᱤᱴ ᱠᱟᱴᱟᱣ ᱤᱧ ᱪᱟᱞᱟᱣ ᱞᱮᱱᱟ ᱟᱨ ᱢᱤᱫ ᱦᱚᱲ ᱛᱩᱞᱩᱡ, ᱩᱱᱤ ᱤᱫᱤ ᱞᱮᱫᱮᱭᱟ, ᱩᱱᱤ ᱠᱟᱨᱚᱱ ᱛᱮ ᱵᱟᱝ, ᱠᱚᱯᱟᱞ ᱨᱮ ᱵᱟᱝ ᱨᱟᱠᱟᱵ ᱞᱮᱱᱟ᱾ ᱚᱱᱟᱛᱮ ᱛᱮᱦᱮᱧ ᱫᱚ ᱦᱚᱲᱤᱧ ᱯᱟᱞᱴᱟᱣ ᱠᱮᱫᱮᱭᱟ, ᱱᱩᱭᱴᱟᱜ᱾ ᱛᱮᱦᱮᱧ ᱧᱟᱢ᱾ ᱦᱳᱭ, ᱤᱧ ᱤᱫᱤᱭᱮᱫᱮᱭᱟ, ᱛᱟᱦᱞᱮ ᱛᱮᱦᱮᱧ ᱫᱚ ᱱᱤᱥᱪᱤᱛ ᱡᱟᱛᱮᱧ ᱧᱟᱢ᱾ ᱴᱷᱤᱠ ᱜᱮᱭᱟ? 10ᱴᱤ ᱴᱨᱮᱱ ᱞᱟᱝ ᱤᱫᱤ᱾ ᱟᱨ ᱯᱮ ᱥᱚᱱᱫᱮᱦᱚᱭᱮᱫ ᱫᱤᱧᱟ ᱥᱮ ᱪᱮᱫ, ᱤᱱᱟᱹᱜ ᱜᱟᱱ ᱴᱟᱠᱟ ᱚᱠᱟᱨᱮᱧ ᱧᱟᱢ ᱮᱫᱟ? ᱦᱮᱸ᱾ ᱚᱠᱟ ᱠᱷᱚᱱ ᱤᱧ ᱤᱱᱠᱟᱢ ᱮᱫᱟ? ᱪᱤᱠᱟᱹᱛᱤᱧ ᱤᱱᱠᱟᱢ ᱮᱫᱟ? ᱛᱚ ᱤᱧᱟᱹᱜ ᱤᱱᱠᱟᱢ ᱨᱮᱭᱟᱜ ᱥᱳᱨᱥ ᱫᱚ ᱦᱩᱭᱩᱜ ᱠᱟᱱᱟ, ᱱᱤᱭᱟᱹ ᱪᱮᱱᱮᱞ ᱨᱮ 72 ᱥᱟᱵᱥᱠᱨᱟᱭᱵᱟᱨ ᱠᱚ ᱦᱩᱭ ᱠᱟᱱᱟ᱾ ᱚᱸᱰᱮ ᱠᱷᱚᱱ ᱤᱱᱠᱟᱢ ᱡᱮᱱᱟᱨᱮᱴᱚᱜ ᱠᱟᱱᱟ᱾ ᱦᱮᱸ᱾ ᱵᱩᱡᱷᱟᱹᱣ? ᱡᱟᱜᱮ ᱵᱷᱤᱰᱤᱭᱳ ᱠᱚᱨᱮ 2-5 ᱵᱷᱤᱭᱩ ᱦᱤᱡᱩᱜ ᱠᱟᱱᱟ᱾ ᱚᱱᱟᱜᱮ᱾ ᱢᱟ ᱛᱚᱵᱮ ᱧᱮᱞ ᱯᱮ ᱡᱚᱞᱟ᱾ ᱦᱮᱸ᱾ ᱚᱱᱛᱮ ᱨᱮ ᱠᱚ ᱜᱚᱜᱚᱡ ᱠᱟᱱᱟ᱾ ᱠᱟᱹᱴᱤᱡ ᱠᱟᱹᱴᱤᱡ ᱜᱤᱫᱽᱨᱟᱹ᱾ ᱜᱤᱫᱽᱨᱟᱹ᱾ ᱜᱤᱫᱽᱨᱟᱹ ᱠᱟᱱᱟ ᱠᱚ? ᱦᱳᱭ ᱜᱮ᱾ ᱚᱠᱚᱭᱟ? ᱜᱤᱫᱽᱨᱟᱹ᱾ ᱦᱮᱸ᱾ ᱦᱳᱭ ᱜᱤᱫᱽᱨᱟᱹ᱾ ᱜᱤᱫᱽᱨᱟᱹ ᱠᱟᱱ ᱜᱮᱭᱟ ᱠᱚ᱾ ᱩᱱᱠᱩ ᱥᱮᱫ ᱛᱮᱜᱮ ᱞᱟᱝ ᱪᱟᱞᱟᱜᱼᱟ᱾ ᱛᱚ ᱚᱱᱛᱮ ᱦᱟᱹᱠᱩ ᱠᱚ ᱜᱚᱜᱚᱡ ᱠᱟᱱᱟ᱾ ᱜᱤᱫᱽᱨᱟᱹ ᱫᱟᱜ ᱨᱮᱠᱚ ᱯᱷᱮᱰ ᱵᱟᱲᱟ ᱟᱠᱟᱱᱟ᱾ ᱜᱟᱢᱪᱷᱟ ᱠᱚ ᱞᱟᱜᱟᱣ ᱠᱟᱫᱟ ᱱᱚᱸᱰᱮ᱾ ᱦᱮᱸ, ᱵᱚᱲᱥᱤ ᱠᱚ ᱚᱰᱟᱣ ᱠᱟᱫᱟ᱾ ᱛᱮ ᱯᱮᱨᱮᱡᱚᱜ ᱠᱟᱱ ᱛᱟᱦᱮᱸ ᱡᱚᱞᱟ᱾ ᱱᱚᱣᱟᱴᱟᱜ ᱫᱚ ᱯᱟᱨᱚᱢ ᱛᱮ ᱦᱤᱡᱩᱜ᱾ ᱱᱤᱛᱚᱜ ᱫᱚ ᱟᱨ ᱚᱱᱠᱟ ᱵᱟᱭ ᱫᱟᱜ ᱮᱫᱟ᱾ ᱚᱱᱟ ᱫᱤᱱ ᱫᱚ ᱪᱟᱵᱟᱭᱮᱱᱟ᱾ ᱦᱮᱸ, ᱟᱨ ᱫᱟᱜ ᱜᱮ ᱩᱰᱩᱠ ᱠᱟᱱ᱾ ᱵᱟᱝ᱾ ᱦᱳᱭ᱾ ᱚᱱᱟᱛᱮ᱾ ᱪᱤᱠᱟᱹᱭᱟᱢ ᱨᱮᱸᱜᱮᱡ ᱦᱚᱲ? ᱫᱟᱜ ᱫᱚ ᱟᱹᱛᱩᱜ ᱜᱮᱭᱟ ᱨᱮᱸᱜᱮᱡ ᱦᱚᱲᱟᱜ ᱫᱟᱜ ᱫᱚ᱾ ᱚᱠᱚᱭ ᱚᱥᱩᱵᱤᱫᱷᱟ ᱠᱮᱫᱟ? ᱚᱠᱚᱭ ᱚᱥᱩᱵᱤᱫᱷᱟ ᱠᱮᱫᱟ? ᱟᱯᱮ ᱜᱮ? ᱛᱤᱱᱟᱹᱜ ᱜᱟᱱ ᱵᱟᱹᱲᱛᱤ? 110 ᱴᱤ᱾ 110 ᱴᱤ? ᱢᱤᱫ ᱦᱚᱲᱟᱜ ᱜᱮ? ᱠᱷᱚᱵᱚᱨ ᱠᱷᱟᱨᱟᱯ᱾ ᱛᱚ ᱦᱟᱹᱠᱩ ᱯᱮ ᱜᱚᱡ ᱪᱟᱵᱟ ᱠᱚᱣᱟ ᱭᱟ? ᱡᱷᱟᱹᱞᱤ ᱨᱮ ᱫᱟᱜ ᱨᱟᱠᱟᱵ᱾ ᱡᱷᱟᱹᱞᱤ ᱢᱟ ᱠᱟᱹᱴᱤᱡ ᱮᱱ ᱜᱮᱭᱟ᱾ ᱢᱤᱫ ᱦᱟᱛ᱾ ᱫᱟᱜ ᱢᱟ ᱰᱟᱵᱚᱞ ᱦᱟᱛ᱾ ᱚᱱᱠᱟ ᱜᱮ ᱵᱟᱪᱷᱟᱣ ᱠᱟᱛᱮ ᱠᱚ ᱡᱷᱟᱹᱞᱤᱜᱼᱟ᱾ ᱦᱮᱸ᱾ ᱜᱤᱫᱟᱹᱨ ᱜᱤᱫᱟᱹᱨ ᱢᱟᱜᱽ ᱫᱚ ᱡᱚᱢ ᱫᱟᱲᱮ ᱠᱚᱣᱟ᱾ ᱜᱤᱫᱽᱨᱟᱹ ᱜᱮᱭᱟ᱾ ᱠᱷᱟᱡ ᱫᱚ ᱜᱤᱫᱽᱨᱟᱹ ᱡᱷᱟᱹᱞᱤ ᱨᱮ ᱜᱤᱫᱽᱨᱟᱹ ᱜᱤᱫᱽᱨᱟᱹ ᱦᱟᱹᱠᱩ᱾ ᱟᱨ ᱞᱟᱹᱴᱩ ᱠᱚᱫᱚ ᱮᱠᱵᱟᱨᱮ ᱜᱤᱫᱽᱨᱟᱹ ᱡᱩᱞᱮᱨ ᱢᱟᱪᱷ ᱠᱚ ᱡᱚᱢ ᱠᱚᱣᱟ᱾ ᱦᱟᱹᱠᱩ ᱠᱚ ᱡᱚᱢ ᱠᱚᱣᱟ᱾ ᱦᱮᱸ᱾ ᱛᱚ ᱢᱟ ᱛᱚᱵᱮ ᱫᱮᱠᱷᱟ ᱦᱩᱭᱩᱜᱼᱟ ᱱᱟᱰᱮ ᱥᱮᱱ ᱠᱟᱛᱮ᱾ ᱠᱚᱨᱮᱭᱟ ᱛᱤᱱᱟᱹᱜ ᱥᱟᱺᱜᱤᱧᱟ ᱰᱟᱦᱟᱨ ᱭᱟ? ᱦᱟᱹᱠᱩ ᱰᱟᱦᱟᱨ ᱢᱟ, ᱰᱟᱦᱟᱨ ᱨᱮ ᱵᱟᱞᱟᱝ ᱦᱮᱡ ᱠᱟᱱ ᱛᱮ᱾ ᱚ᱾ ᱚᱱᱟ ᱰᱟᱦᱟᱨ ᱢᱟ ᱵᱟᱝ ᱠᱟᱱ᱾ ᱚᱱᱟ ᱢᱟ ᱠᱟᱛᱷᱟ ᱜᱮ᱾ ᱭᱟ ᱢᱮᱱ ᱠᱮᱫᱟ᱾ ᱵᱩᱴᱩᱞ, ᱵᱩᱴᱩᱞ, ᱵᱩᱴᱩᱞ᱾ ᱵᱩᱴᱩᱞ ᱠᱟᱱᱟ᱾ ᱢᱟ ᱛᱚᱵᱮ᱾ ᱧᱮᱞ ᱧᱟᱢ ᱫᱟᱯᱮ᱾ ᱮᱢᱟ ᱥᱟᱠ᱾ ᱪᱮᱫ ᱦᱚᱸᱠᱚ ᱵᱤᱞᱤ ᱠᱟᱫᱟ᱾ ᱦᱟᱭ᱾ ᱵᱮᱲᱟ ᱠᱚ ᱵᱤᱞᱟᱹᱣ ᱠᱟᱫᱟ᱾ ᱟᱹᱰᱤ ᱟᱯᱥᱳᱥ ᱜᱮ ᱟᱹᱭᱠᱟᱹᱜ ᱠᱟᱱᱟ᱾ ᱦᱮᱞᱳ᱾ ᱱᱤᱭᱟᱹ ᱫᱚ ᱦᱩᱭᱩᱜ ᱠᱟᱱᱟ ᱡᱚᱞᱟ ᱰᱟᱦᱟᱨ᱾ ᱱᱚᱛᱮ ᱫᱟᱜ, ᱱᱚᱛᱮ ᱫᱟᱜ᱾ ᱢᱮᱱᱟᱭᱟ ᱵᱤᱞᱤ᱾ ᱤᱧ ᱢᱤᱫᱴᱮᱱ ᱦᱚᱲ ᱚᱱᱟ ᱵᱤᱞᱤ ᱦᱟᱸᱰᱮ ᱟᱹᱠᱷᱨᱤᱧ ᱠᱟᱛᱮ ᱴᱤᱠᱤᱴ ᱤᱧ ᱦᱟᱛᱟᱣ ᱠᱮᱭᱟ ᱵᱚᱞᱮ᱾ ᱚᱱᱟ ᱦᱚᱸ ᱵᱟᱝ ᱦᱩᱭ ᱞᱮᱱᱟ᱾ ᱦᱳᱭ᱾ ᱡᱚᱞᱟᱢ ᱯᱮᱨᱮᱡ ᱢᱟ ᱯᱮᱨᱮᱡ ᱟᱠᱟᱱ ᱨᱮᱠᱟᱢ ᱠᱚ᱾ ᱟᱹᱰᱤ ᱠᱷᱟᱛᱟᱨᱱᱟᱠ ᱞᱳᱠᱮᱥᱚᱱ ᱨᱮ ᱛᱚ ᱥᱮ᱾ ᱚᱱᱠᱟ ᱫᱚ ᱱᱟᱭᱚᱠ ᱱᱟᱭᱤᱠᱟ ᱠᱤᱱ ᱦᱤᱡᱩᱜᱼᱟ᱾ ᱫᱩᱨᱚᱱᱛᱚ ᱪᱚᱴ ᱠᱷᱚᱡ᱾ ᱦᱮᱸ, ᱚᱱᱮ ᱵᱤᱢᱟᱱ ᱪᱟᱞᱟᱜ ᱠᱟᱱ᱾ ᱰᱟᱦᱟᱨ ᱫᱚ ᱢᱮᱱᱟᱭᱟ ᱚᱸᱰᱮ ᱜᱮ᱾ ᱤᱱᱟᱹᱜ ᱥᱩᱨ ᱠᱚ ᱵᱮᱱᱟᱣ ᱠᱟᱜᱼᱟ᱾ ᱥᱮ ᱟᱨ ᱠᱚ ᱥᱩᱨᱟ ᱚᱸᱰᱮ ᱠᱷᱚᱡ? ᱚᱸᱰᱮ ᱦᱟᱹᱵᱤᱡ ᱜᱮ᱾ ᱰᱩᱵᱟᱹᱜ ᱭᱟ᱾ ᱪᱤᱠᱟᱹᱛᱮ ᱰᱩᱵᱟᱹᱜ ᱭᱟ? ᱚᱲᱟᱜ ᱵᱟᱝ ᱰᱩᱵᱟᱹᱜ ᱠᱟᱱᱟ᱾ ᱠᱮᱵᱚᱞ ᱫᱚ ᱵᱚᱞᱮ ᱵᱟᱨᱭᱟ᱾ ᱚᱱᱟ ᱦᱟᱹᱨᱤᱡ ᱯᱩᱨᱟᱹ᱾ Ready! Ladies and gents, attention, please look at the ticket. First opening number is going to be out. Out to me. আজকে রাতের সর্বপ্রথম 1 নম্বর। 5 ভরি স্বর্ণ অলংকার অথবা বাজার মূল্য হ্যান্ড ক্যাশ 7 লক্ষ টাকা। লক্ষ্য রাখুন, ভাবি আমার যেমন তেমন, বিয়াইন রসের আলাপি, টিকিটের কালার গোলাপি, সিরিজ খ, সিকিউরিটি মনোগ্রাম, ডিনার সেট, ডিনার রয়ে গেছে আপনার কাছে, সেট আমাদের কাছে। Number 14659 and last number 5. Yes, বলো। ᱟᱫᱚ ᱱᱤᱛᱚᱜ ᱫᱚ ᱚᱱᱟ ᱛᱮᱜᱮ ᱟᱞᱮ ᱦᱚᱸ ᱯᱩᱨᱟᱹ ᱞᱮ ᱡᱚᱵᱮᱭᱮᱱᱟ᱾ ᱟᱪᱪᱷᱟ, ᱦᱩᱭᱱᱟ᱾ ᱤᱭᱟᱹ, ᱟᱹᱰᱤ ᱨᱟᱹᱥᱠᱟᱹ ᱜᱮᱢ ᱟᱹᱭᱠᱟᱹᱜ ᱠᱟᱱ᱾ ᱦᱮᱸ, ᱧᱟᱢ ᱴᱷᱤᱠ ᱠᱟᱹᱫᱟᱹᱧ᱾ ᱛᱤᱱ ᱞᱚᱴᱟᱨᱤ ᱵᱟᱝ ᱧᱟᱢᱚᱜ ᱠᱟᱱ ᱛᱤᱧᱟᱹ᱾ ᱛᱚ ᱜᱤᱫᱽᱨᱟᱹ ᱠᱚ ᱛᱮᱦᱮᱧ ᱦᱚᱸ ᱱᱟᱥᱮᱭᱟᱜ ᱞᱟᱹᱜᱤᱫ ᱛᱮ ᱤᱧᱟᱹᱜ ᱴᱤᱠᱤᱴ ᱵᱟᱝ ᱡᱚᱥ ᱞᱮᱱᱟ, ᱱᱟᱥᱮᱭᱟᱜ ᱞᱟᱹᱜᱤᱫ ᱛᱮ᱾ ᱱᱚᱜᱼᱚᱭ ᱱᱚᱣᱟᱴᱟᱜ ᱴᱤᱠᱤᱴ, ᱠᱚᱨᱤᱭᱟ ᱱᱤᱭᱟᱹᱴᱟᱜ ᱠᱟᱞᱟᱨ ᱴᱤᱭᱟ, ᱥᱤᱨᱤᱡᱽ ᱜᱷᱚ᱾ রাখুন, 20 নাম্বার থাকবে 100 সিসি হিরো ডিলাক্স মোটর সাইকেলের নাম্বার। বাবা জগদীশ, দুটো কাঁচকলা ভাতে দিস, তুই যদি না খাস আমার বৌমার গরম ভাতে দিস। 20 নাম্বার 20, আউট। মামা, লাইরা চাইরা সুন্দর করে একটা। লক্ষ্য রাখুন, দরজা খুলে দেখবো যারে, করমু তারে বিয়া, আমার বাড়ি লইয়া যামু টোপর মাথায় দিয়া, কালার টিয়া, সিরিজ ঘ, ticket number, security monogram, dinner set, number 08010 And last number 1. 080᱾ ᱟᱨ ᱱᱤᱭᱟᱹ ᱯᱮᱭᱟ ᱥᱚᱝᱠᱷᱟ ᱱᱟᱥᱮᱭᱟᱜ ᱞᱟᱹᱜᱤᱫ ᱛᱮ ᱵᱟᱝ ᱡᱚᱥ ᱞᱮᱱᱟ᱾ ᱤᱥ! ᱭᱟᱨ, ᱵᱟᱠᱷᱟᱱ ᱫᱚ ᱛᱮᱦᱮᱧ ᱠᱤᱥᱟᱹᱬ ᱠᱚᱜᱼᱟ ᱤᱧ᱾ ᱛᱟᱦᱞᱮ ᱛᱷᱟᱢᱥᱟ ᱧᱟᱢ ᱠᱮᱫᱟ᱾ ᱛᱷᱟᱢᱥᱟ, ᱟᱹᱰᱤ ᱵᱚᱞᱮ 7 ᱞᱟᱠᱷ ᱴᱟᱠᱟ ᱧᱟᱢ ᱠᱟᱛᱮ ᱵᱚᱞᱮ ᱚᱲᱟᱜ ᱮ ᱵᱮᱱᱟᱣ ᱠᱮᱭᱟ᱾ ᱤᱧ ᱫᱚ ᱵᱟᱝ᱾ ᱤᱭᱟ, ᱪᱮᱫ ᱠᱷᱚᱵᱚᱨ? ᱚᱲᱟᱜ ᱫᱚ ᱠᱚᱨᱛᱟᱢ? ᱦᱮᱸ, ᱤᱧ ᱫᱚ ᱦᱟᱸᱜ ᱤᱧ ᱥᱮᱱ ᱞᱮᱱ ᱜᱮ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱪᱟᱵᱟᱭᱮᱱᱟ᱾ ᱡᱚᱛᱚ ᱦᱚᱲ ᱜᱮ ᱧᱤᱫᱟᱹ ᱡᱚᱦᱟᱨ᱾ ᱟᱨ ᱪᱮᱫ, ᱪᱟᱵᱟᱭᱮᱱᱟ᱾ ᱯᱟᱥᱮ ᱟᱨᱦᱚᱸ᱾ ᱯᱚᱭᱟᱢ ᱟᱨ ᱵᱟᱹᱧ ᱦᱟᱛᱟᱣᱟ᱾ ᱛᱷᱟᱢᱥᱟ᱾